ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱹᱰᱤ ᱫᱩᱠ ᱥᱟᱞᱟᱜ ᱛᱤᱧ ᱵᱮᱱᱟᱣᱮᱫᱼᱟ ᱱᱚᱣᱟ ᱫᱟᱜ ᱡᱟᱹᱯᱩᱫ ᱨᱮ᱾ ᱫᱩᱠ ᱫᱚ ᱱᱚᱣᱟ ᱠᱷᱟᱹᱛᱤᱨ, ᱛᱮᱦᱮᱧᱚᱜ ᱟᱞᱮ ᱚᱲᱟᱜ ᱛᱮ ᱦᱟᱹᱛᱤ ᱠᱚ ᱥᱮᱴᱮᱨ ᱞᱮᱱᱟ᱾ ᱟᱞᱮᱭᱟᱜ ᱵᱟᱲᱜᱮ ᱥᱮᱱ ᱛᱮᱠᱚ ᱵᱚᱞᱚ ᱞᱮᱱᱟ, ᱵᱮᱠ ᱥᱟᱭᱤᱰ ᱛᱮ, ᱢᱮᱱᱫᱚ ᱵᱟᱹᱫᱽ ᱯᱟᱥᱴᱟ ᱛᱮ, ᱟᱨ ᱥᱟᱢᱟᱝ ᱥᱮᱱ ᱛᱮᱫᱚ ᱵᱟᱝᱟ᱾ ᱥᱟᱢᱟᱝ ᱥᱮᱱ ᱨᱮ ᱡᱟᱦᱟᱸ ᱢᱮᱱ ᱨᱳᱰ ᱢᱮᱱᱟᱜ ᱛᱟᱞᱮᱭᱟ, ᱚᱱᱟ ᱦᱟᱱᱟ ᱯᱟᱥᱴᱟ ᱨᱮᱫᱚ ᱵᱤᱨ ᱢᱮᱱᱟᱜᱼᱟ, ᱚᱱᱛᱮ ᱛᱮᱫᱚ ᱵᱟᱠᱚ ᱵᱚᱞᱚᱜᱼᱟ, ᱯᱩᱨᱩᱵ ᱯᱟᱥᱴᱟ ᱛᱮᱫᱚ᱾ ᱯᱚᱪᱷᱤᱢ ᱯᱟᱥᱴᱟ ᱠᱷᱚᱱ ᱚᱠᱟ ᱥᱮᱱ ᱛᱮ ᱠᱚ ᱦᱮᱡ ᱮᱱᱟ, ᱢᱟᱱᱮ ᱵᱮᱠ ᱥᱟᱭᱤᱰ ᱨᱮᱫᱚ ᱵᱟᱹᱫᱽ ᱦᱮᱱᱟᱜᱼᱟ, ᱤᱱᱟᱹ ᱛᱟᱭᱚᱢ ᱜᱟᱰᱟ ᱢᱮᱱᱟᱜᱼᱟ, ᱜᱟᱰᱟ ᱥᱮᱱ ᱛᱮᱠᱚ ᱯᱟᱨᱚᱢ ᱟᱠᱟᱱᱟ ᱯᱟᱞᱮ, ᱚᱱᱛᱮ ᱠᱷᱚᱱ ᱠᱚ ᱦᱮᱡ ᱟᱠᱟᱱᱟ᱾ ᱡᱟᱦᱟᱸ ᱥᱮᱱ ᱜᱮᱠᱚ ᱦᱮᱡ ᱮᱱᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱮᱱᱠᱷᱟᱱ ᱚᱲᱟᱜ ᱠᱚ ᱵᱚᱞᱚᱭᱮᱱᱟ, ᱚᱲᱟᱜ ᱵᱚᱞᱚ ᱯᱚᱨᱮ ᱡᱮ ᱱᱚᱜᱼᱚᱭ ᱡᱮ ᱡᱤᱱᱤᱥ ᱯᱚᱛᱚᱨ ᱠᱚ ᱱᱚᱥᱴᱚᱭᱮᱫᱼᱟ, ᱡᱟᱦᱟᱱᱟᱜ ᱜᱮ ᱦᱟᱸᱜ ᱠᱚ ᱱᱚᱥᱴᱚ ᱠᱟᱱ ᱠᱚᱢ ᱵᱮᱥᱤ, ᱟᱨ ᱚᱱᱮ ᱡᱮ ᱡᱟᱹᱯᱤᱫ ᱨᱮ ᱮᱴᱠᱮᱴᱚᱬᱮ ᱵᱩᱡᱷᱟᱹᱜ ᱠᱟᱱᱟ, ᱵᱚᱛᱚᱨ ᱵᱩᱡᱷᱟᱹᱜ ᱠᱟᱱᱟ, ᱚᱲᱟᱜ ᱠᱚᱠᱚ ᱵᱚᱞᱚ ᱮᱢᱟᱱᱚᱜᱼᱟ, ᱞᱮᱵᱮᱫ ᱞᱮᱭᱟ ᱠᱚ ᱥᱮᱠᱚ ᱜᱚᱡ ᱞᱮᱭᱟ, ᱚᱱᱮ ᱡᱮ ᱵᱚᱛᱚᱨ ᱵᱩᱡᱷᱟᱹᱜ ᱠᱟᱱᱟ᱾ ᱱᱚᱜᱼᱚ ᱱᱚᱣᱟ ᱠᱷᱟᱹᱛᱤᱨ ᱟᱹᱰᱤ ᱫᱤᱱ ᱠᱷᱚᱱ ᱤᱧ ᱱᱚᱣᱟ ᱤᱫᱤ ᱠᱟᱛᱮᱫ ᱵᱷᱤᱰᱤᱭᱳ ᱠᱚᱧ ᱵᱮᱱᱟᱣ ᱵᱟᱲᱟ ᱠᱟᱜᱼᱟ, ᱟᱨ ᱛᱮᱦᱮᱧ ᱦᱚᱸ ᱚᱱᱟ ᱠᱟᱛᱮᱧ ᱞᱟᱹᱭ ᱥᱚᱫᱚᱨ ᱜᱮᱭᱟ᱾ ᱡᱩᱫᱤ ᱢᱚᱱᱛᱨᱤ ᱢᱚᱦᱟᱥᱚᱭ ᱠᱚ, ᱟᱵᱚ ᱩᱰᱤᱥᱟ ᱨᱤᱱᱤᱡ ᱪᱤᱯ ᱢᱤᱱᱤᱥᱴᱟᱨ ᱡᱟᱦᱟᱸᱭ ᱢᱳᱦᱚᱱ ᱪᱚᱨᱚᱱ ᱢᱟᱹᱡᱷᱤ ᱜᱚᱢᱠᱮ, ᱟᱹᱵᱤᱱ ᱡᱩᱫᱤ ᱵᱤᱱ ᱧᱮᱞᱮᱜᱼᱟ ᱱᱚᱣᱟ ᱵᱷᱤᱰᱤᱭᱳ ᱠᱚ, ᱟᱨ ᱵᱟᱝ ᱡᱩᱫᱤ ᱡᱟᱦᱟᱸᱭ ᱠᱚᱯᱮ ᱧᱮᱞᱮᱜᱼᱟ, ᱥᱮᱭᱟᱨ ᱟᱹᱠᱤᱱ ᱛᱟᱵᱚᱱ ᱯᱮ᱾ ᱟᱨ ᱛᱚᱵᱮ ᱫᱚ ᱠᱟᱹᱴᱤᱡ ᱵᱮᱵᱚᱥᱛᱷᱟᱭ ᱯᱮ, ᱠᱟᱹᱴᱤᱡ ᱦᱟᱹᱛᱤ ᱪᱤᱠᱟᱹᱛᱮ ᱟᱹᱛᱩ ᱛᱮ ᱟᱞᱚ ᱠᱚ ᱦᱤᱡᱩᱜ ᱢᱟ, ᱟᱨ ᱵᱟᱝ ᱢᱟᱹᱱᱢᱤ ᱥᱟᱞᱟᱜ ᱟᱞᱚ ᱠᱚ ᱛᱟᱯᱟᱢ ᱢᱟ, ᱚᱱᱟ ᱵᱟᱠᱷᱨᱟ ᱵᱮᱵᱚᱥᱛᱷᱟᱭ ᱛᱟᱵᱚᱱ ᱯᱮ᱾ ᱵᱟᱠᱷᱟᱡ ᱫᱚ ᱦᱟᱹᱛᱤ ᱟᱨ ᱢᱟᱹᱱᱢᱤ ᱛᱟᱯᱟᱢ ᱵᱷᱤᱛᱤᱨ ᱨᱮᱢᱟ ᱵᱷᱩᱞ ᱢᱟ ᱢᱟᱹᱱᱢᱤᱭᱟᱜ ᱜᱮ ᱛᱟᱦᱮᱱ ᱠᱟᱱᱟ, ᱩᱱᱤ ᱢᱟ ᱵᱩᱡᱷᱟᱹᱣ ᱫᱟᱲᱮᱭᱟᱜ ᱠᱟᱱᱟ, ᱦᱟᱹᱛᱤ ᱢᱟ ᱵᱟᱭ ᱵᱩᱡᱷᱟᱹᱣ ᱫᱟᱲᱮᱭᱟᱜ ᱠᱟᱱᱟ᱾ ᱚᱱᱟ ᱠᱷᱟᱹᱛᱤᱨ ᱟᱯᱮ ᱩᱱᱠᱩ ᱡᱮᱞ ᱯᱮ ᱤᱫᱤᱭᱮᱫ ᱠᱚᱣᱟ, ᱢᱮᱱᱠᱷᱟᱱ ᱵᱟᱭ ᱵᱩᱡᱷᱟᱹᱣ ᱫᱟᱲᱮᱭᱟᱜ ᱠᱟᱱ ᱠᱷᱟᱱ ᱚᱱᱟ ᱦᱤᱥᱟᱹᱵ ᱛᱮ ᱩᱱᱤ ᱴᱨᱤᱴ ᱫᱚᱨᱠᱟᱨ, ᱚᱱᱟ ᱦᱤᱥᱟᱹᱵ ᱛᱮ ᱩᱱᱤ ᱥᱟᱢᱵᱲᱟᱣ ᱫᱚᱨᱠᱟᱨ᱾ ᱟᱯᱮ ᱴᱟᱠᱟ ᱯᱩᱭᱥᱟᱹ ᱮᱢ ᱠᱟᱛᱮ ᱪᱟᱹᱠᱨᱤ ᱯᱮ ᱮᱢᱟ ᱠᱚ ᱠᱟᱱᱟ ᱯᱷᱚᱨᱮᱥᱴᱚᱨ ᱠᱚ, ᱚᱱᱠᱟ ᱜᱮ ᱟᱨᱦᱚᱸ ᱪᱟᱹᱠᱨᱤ ᱮᱢᱟ ᱠᱚᱯᱮ, ᱡᱮᱢᱚᱱ ᱞᱟᱜᱟ ᱨᱮᱠᱚ ᱛᱟᱦᱮᱱ ᱢᱟ᱾ ᱟᱨ ᱵᱟᱠᱷᱟᱡ ᱫᱚ ᱚᱱᱟ ᱵᱟᱠᱷᱨᱟ ᱢᱤᱫᱴᱮᱱ ᱵᱮᱵᱚᱥᱛᱷᱟᱭ ᱯᱮ, ᱡᱮᱢᱚᱱ ᱵᱤᱨ ᱠᱷᱚᱡ ᱱᱚᱛᱮ ᱟᱞᱚ ᱠᱚ ᱦᱤᱡᱩᱜ ᱢᱟ ᱟᱹᱛᱩ ᱥᱮᱱ᱾ ᱚᱱᱟ ᱵᱟᱯᱮ ᱵᱮᱵᱚᱥᱛᱷᱟᱭᱮᱫᱼᱟ, ᱚᱱᱟ ᱪᱮᱛᱟᱱ ᱨᱮ ᱪᱮᱫ ᱦᱚᱸ ᱵᱟᱯᱮ ᱠᱟᱹᱢᱤᱭᱮᱫᱼᱟ᱾ ᱱᱤᱭᱟᱹ ᱫᱷᱟᱣ ᱟᱞᱮ ᱥᱮᱫ ᱡᱟᱦᱟᱸᱭ MLA ᱡᱤᱛᱠᱟᱹᱨ ᱟᱠᱟᱱᱟ, ᱩᱱᱤ ᱞᱟᱹᱭ ᱞᱮᱫᱼᱟᱭ, "ᱦᱟᱹᱛᱤ ᱪᱮᱛᱟᱱ ᱨᱮ ᱤᱧᱤᱧ ᱠᱟᱹᱢᱤᱭᱟ, ᱢᱤᱫ ᱫᱷᱟᱣ ᱡᱤᱛᱠᱟᱹᱨ ᱦᱚᱪᱚᱧ ᱯᱮ, ᱦᱟᱹᱛᱤ ᱚᱠᱟ ᱞᱮᱠᱟ ᱨᱮ ᱵᱟᱠᱚ ᱦᱤᱡᱩᱜᱼᱟ ᱟᱹᱛᱩ ᱥᱮᱫ, ᱡᱟᱦᱟᱸ ᱫᱷᱚᱱ ᱡᱤᱵᱚᱱ ᱠᱚ ᱱᱚᱥᱴᱚᱭᱮᱫᱼᱟ, ᱚᱱᱟ ᱵᱟᱹᱧ ᱱᱚᱥᱴᱚ ᱦᱚᱪᱚᱣᱟ, ᱚᱱᱟ ᱵᱟᱠᱷᱨᱟᱧ ᱩᱭᱦᱟᱹᱨᱟ, ᱚᱱᱟ ᱵᱟᱠᱷᱨᱟᱧ ᱠᱟᱹᱢᱤᱭᱟ᱾" ᱢᱮᱱᱠᱷᱟᱱ ᱱᱤᱛᱚᱜ ᱫᱷᱟᱹᱵᱤᱡ ᱪᱮᱫ ᱦᱚᱸ ᱵᱟᱝᱟ᱾ ᱛᱮᱦᱮᱧ ᱪᱤᱠᱟᱹᱛᱮ ᱟᱞᱮ ᱚᱲᱟᱜ ᱠᱚ ᱵᱚᱞᱚᱭᱮᱱᱟ, ᱚᱠᱟ ᱥᱮᱱ ᱛᱮᱠᱚ ᱵᱚᱞᱚᱭᱮᱱᱟ, ᱚᱱᱟ ᱪᱤᱱᱦᱟᱹ ᱠᱚᱧ ᱫᱮᱠᱷᱟᱣ ᱟᱯᱮᱭᱟ᱾ ᱡᱟᱸᱜᱟ ᱪᱤᱱᱦᱟᱹ, ᱚᱱᱟ ᱥᱟᱞᱟᱜ ᱛᱮ ᱪᱮᱫ ᱠᱚ ᱱᱚᱥᱴᱚ ᱟᱠᱟᱱᱟ, ᱚᱱᱟ ᱠᱚ ᱠᱟᱹᱴᱤᱡ ᱤᱧ ᱧᱮᱞ ᱦᱚᱪᱚ ᱯᱮᱭᱟ᱾ ᱚᱱᱟ ᱥᱟᱞᱟᱜ ᱛᱮ ᱦᱟᱹᱛᱤ ᱥᱟᱢᱟᱝ ᱨᱮᱢᱟ ᱦᱟᱸᱜ ᱵᱟᱹᱧ ᱫᱮᱠᱷᱟᱣ ᱫᱟᱲᱮᱭᱟᱯᱮᱭᱟ, ᱪᱮᱫᱟᱜ ᱥᱮ ᱦᱟᱹᱛᱤ ᱟᱞᱮ ᱮᱵᱷᱮᱱ ᱵᱟᱲᱟᱜ ᱛᱮ ᱦᱟᱹᱛᱤ ᱠᱚ ᱪᱟᱞᱟᱣᱮᱱᱟ᱾ ᱮᱱᱛᱮ ᱨᱮᱦᱚᱸ ᱠᱟᱹᱴᱤᱡ ᱵᱚᱛᱚᱨ ᱵᱚᱛᱚᱨ ᱞᱮ ᱩᱭᱩᱝ ᱞᱮᱫ ᱠᱚᱣᱟ᱾ ᱚᱱᱟ ᱢᱟ ᱦᱟᱸᱜ ᱵᱟᱹᱧ ᱠᱮᱯᱪᱚᱨ ᱠᱟᱜᱼᱟ᱾ ᱥᱤᱥᱤᱴᱤᱵᱷᱤ ᱨᱮ ᱯᱩᱨᱟᱹ ᱠᱮᱯᱪᱚᱨ ᱟᱠᱟᱱᱟ, ᱦᱟᱹᱛᱤ ᱯᱩᱨᱟᱹᱭ ᱧᱮᱞᱚᱜ ᱠᱟᱱᱟᱭ ᱯᱩᱨᱟᱹ ᱠᱞᱤᱭᱚᱨ᱾ ᱢᱤᱫᱴᱟᱝ ᱫᱚ ᱵᱟᱝᱟ, ᱟᱹᱰᱤ ᱜᱟᱱ ᱠᱚ ᱦᱮᱡ ᱞᱮᱱᱟ, ᱢᱮᱱᱠᱷᱟᱱ ᱛᱤᱱᱟᱹᱜ ᱦᱟᱸᱜ ᱠᱚ ᱠᱮᱯᱪᱚᱨ ᱟᱠᱟᱱᱟ ᱚᱱᱟ ᱫᱚ ᱦᱟᱸᱜ ᱟᱹᱣᱨᱤᱧ ᱪᱮᱠᱟ᱾ ᱡᱟᱦᱟᱸ ᱞᱮᱠᱟ ᱪᱤᱱᱦᱟᱹᱧ ᱧᱮᱞᱮᱜᱼᱟ, ᱱᱚᱰᱮ ᱥᱩᱨ ᱠᱚᱨᱮ ᱜᱮ ᱦᱟᱸᱜ ᱛᱟᱦᱮᱸ ᱠᱟᱱᱟ ᱪᱤᱱᱦᱟᱹ, ᱢᱮᱱᱫᱚ ᱥᱤᱥᱤᱴᱤᱵᱷᱤ ᱨᱮ ᱵᱷᱟᱹᱜᱤ ᱴᱷᱤᱠᱮ ᱧᱮᱞ ᱠᱚᱜᱼᱟᱭ᱾ ᱴᱷᱤᱠ ᱜᱮᱭᱟ, ᱪᱮᱫ ᱠᱚ ᱡᱤᱱᱤᱥ ᱱᱚᱥᱴᱚ ᱟᱠᱟᱱᱟ ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱣᱟ ᱫᱩᱣᱟᱹᱨ ᱫᱚ ᱯᱩᱨᱟᱹ ᱥᱤᱧ ᱞᱮᱱᱟ, ᱱᱚᱣᱟ ᱯᱩᱨᱟᱹ ᱥᱤᱧ ᱞᱮᱱᱟ᱾ ᱱᱚᱜᱼᱚᱭ ᱱᱚᱣᱟ ᱵᱮᱠ ᱥᱟᱭᱤᱰ ᱥᱮᱫ ᱠᱷᱚᱱ ᱦᱟᱹᱛᱤ ᱠᱚ ᱦᱮᱡ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱠᱩᱰᱟᱹᱢ ᱯᱟᱥᱴᱟ ᱠᱟᱱᱟ᱾ ᱟᱨ ᱱᱚᱝᱠᱟ ᱛᱮ ᱪᱤᱠᱷᱱᱟᱹ ᱧᱮᱞ ᱛᱟᱵᱚᱱ ᱯᱮ, ᱛᱤᱱ ᱢᱟᱨᱟᱝ ᱢᱟᱨᱟᱝ ᱪᱤᱠᱷᱱᱟᱹ ᱱᱚᱝᱠᱟ ᱛᱮᱠᱚ ᱛᱟᱲᱟᱢ ᱠᱟᱜᱼᱟ᱾ ᱱᱚᱰᱮ ᱢᱟ ᱡᱟᱸᱜᱟ ᱯᱩᱨᱟᱹ ᱵᱚᱞᱚ ᱪᱟᱵᱟ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱝᱠᱟ ᱛᱮ ᱦᱮᱡ ᱠᱟᱛᱮ ᱚᱱᱟ ᱫᱚ ᱯᱩᱨᱟᱹ ᱥᱤᱧ ᱞᱮᱱᱟ, ᱚᱱᱟ ᱯᱩᱨᱟᱹ ᱠᱚ ᱟᱴᱟᱠ ᱠᱟᱜᱼᱟ, ᱚᱱᱟ ᱯᱩᱨᱟᱹ ᱠᱚ ᱪᱷᱤᱱ ᱪᱷᱚᱛᱚᱨ ᱪᱟᱵᱟ ᱠᱟᱜᱼᱟ᱾ ᱟᱨᱦᱚᱸ ᱱᱟᱛᱮᱱᱟᱜ ᱥᱤᱱᱤᱧ ᱧᱮᱞ ᱦᱚᱪᱚ ᱯᱮ ᱛᱟᱵᱚᱱᱟ ᱱᱚᱛᱮ ᱦᱟᱸᱜ᱾ ᱛᱚ ᱱᱚᱜᱼᱚᱭ ᱱᱚᱣᱟ ᱫᱚ ᱦᱟᱸᱜ ᱱᱚᱝᱠᱟ ᱛᱮ ᱥᱤᱫᱷᱟᱹ ᱦᱚᱨ ᱪᱟᱞᱟᱣ ᱠᱟᱱᱟ ᱜᱟᱰᱟ ᱥᱮᱫ᱾ ᱛᱚ ᱜᱟᱰᱟ ᱥᱮᱫ ᱠᱷᱚᱡ ᱠᱚ ᱨᱟᱠᱟᱵ ᱦᱮᱡ ᱮᱱᱟ᱾ ᱦᱮᱡ ᱯᱚᱨᱮ ᱱᱚᱝᱠᱟ ᱛᱮ ᱪᱤᱠᱷᱱᱟᱹ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱛᱮ ᱪᱤᱠᱷᱱᱟᱹ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚᱭ ᱱᱚᱝᱠᱟ ᱛᱮᱠᱚ ᱦᱮᱡ ᱟᱠᱟᱱᱟ᱾ ᱱᱚᱜᱼᱚᱭ ᱪᱤᱱᱦᱟᱹ, ᱱᱚᱜᱼᱚᱭ ᱱᱚᱝᱠᱟ ᱛᱮ ᱟᱨ ᱢᱤᱫᱴᱟᱝ ᱪᱤᱱᱦᱟᱹ ᱪᱟᱞᱟᱣ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱡᱷᱟᱹᱱᱴᱤ ᱠᱚ ᱨᱟᱹᱯᱩᱫ ᱠᱟᱜᱼᱟ᱾ ᱱᱚᱜᱼᱚᱭ ᱛᱟᱨᱟ ᱱᱚᱣᱟ ᱯᱩᱨᱟᱹ ᱠᱚ ᱠᱷᱟᱬᱟ ᱠᱟᱜᱼᱟ᱾ ᱱᱚᱰᱮ ᱡᱷᱟᱹᱱᱴᱤ ᱠᱚ ᱨᱟᱹᱯᱩᱫ ᱠᱟᱜᱼᱟ᱾ ᱱᱚᱰᱮ ᱡᱷᱟᱹᱱᱴᱤ ᱨᱟᱹᱯᱩᱫ ᱠᱟᱛᱮ ᱱᱚᱝᱠᱟ ᱛᱮ ᱟᱫᱷᱟ ᱠᱚ ᱩᱴᱷᱟᱹᱣ ᱟᱠᱟᱱᱟ᱾ ᱱᱚᱜᱼᱚᱭ ᱡᱷᱟᱹᱱᱴᱤ ᱯᱩᱨᱟᱹ ᱠᱚ ᱨᱟᱹᱯᱩᱫ ᱠᱟᱜ ᱛᱟᱞᱮᱭᱟ᱾ ᱱᱚᱝᱠᱟ ᱛᱮ ᱟᱫᱷᱟ ᱠᱚ ᱩᱴᱷᱟᱹᱣ ᱟᱠᱟᱱᱟ᱾ ᱟᱪᱪᱷᱟ, ᱟᱨᱦᱚᱸ ᱚᱱᱟ ᱵᱟᱲᱜᱮ ᱯᱟᱥᱴᱟ, ᱦᱟᱱᱟ ᱯᱟᱥᱴᱟ ᱯᱮ ᱧᱮᱞ ᱫᱟᱲᱮᱭᱟᱜᱼᱟ, ᱚᱱᱛᱮ ᱨᱮ ᱦᱟᱸᱜ ᱚᱠᱟ ᱞᱮᱠᱟ ᱠᱚ ᱨᱟᱹᱯᱩᱫ ᱠᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱪᱤᱱᱦᱟᱹ ᱫᱚ ᱥᱤᱫᱷᱟᱹ ᱚᱲᱟᱜ ᱵᱷᱤᱛᱤᱨ ᱥᱮᱱ ᱪᱟᱞᱟᱣ ᱟᱠᱟᱱᱟ᱾ ᱟᱨ ᱱᱚᱜᱼᱚᱭ ᱪᱟᱞᱟᱣᱮᱱᱟ, ᱱᱚᱣᱟ ᱫᱚ ᱤᱧ ᱫᱟᱫᱟ ᱛᱟᱹᱠᱤᱱᱟᱜ ᱚᱲᱟᱜ, ᱤᱧ ᱢᱟᱨᱟᱝ ᱫᱟᱫᱟ ᱡᱟᱦᱟᱸᱭ᱾ ᱛᱚ ᱱᱚᱰᱮ ᱫᱩᱣᱟᱹᱨ ᱴᱷᱮᱡ ᱱᱚᱜᱼᱚᱭ ᱪᱤᱠᱷᱱᱟᱹ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱰᱮ ᱛᱤᱸᱜᱩ ᱠᱟᱛᱮᱫ ᱠᱟᱯᱟᱴ ᱠᱚ ᱯᱩᱨᱟᱹ ᱨᱟᱹᱯᱩᱫ ᱠᱟᱛᱮᱫ ᱱᱚᱰᱮ ᱦᱩᱲᱩ ᱠᱚ ᱫᱚᱦᱚ ᱞᱮᱜᱼᱟ᱾ ᱚᱸᱰᱮ ᱠᱷᱚᱡ ᱢᱤᱫ ᱵᱚᱥᱛᱟ ᱥᱮ ᱵᱟᱨ ᱵᱚᱥᱛᱟ ᱯᱩᱨᱟᱹ ᱠᱚ ᱡᱚᱢ ᱪᱟᱵᱟ ᱠᱟᱜᱼᱟ᱾ ᱡᱚᱢ ᱵᱟᱲᱟ ᱠᱟᱛᱮᱫ ᱦᱟᱸᱜ ᱠᱚ ᱩᱴᱷᱟᱹᱣ ᱟᱠᱟᱱᱟ᱾ ᱤᱱᱟᱹᱜ ᱛᱮ ᱟᱞᱮ ᱦᱚᱸᱞᱮ ᱞᱟᱜᱟᱭᱮᱫ ᱠᱚ ᱛᱟᱦᱮᱸᱜᱼᱟ᱾ ᱟᱫᱚ ᱤᱱᱠᱟᱹ ᱢᱟ ᱦᱟᱸᱜ ᱞᱟᱜᱟ ᱢᱟ ᱦᱩᱭᱩᱜ ᱜᱮᱭᱟ᱾ ᱱᱚᱜᱼᱚᱭ ᱱᱚᱰᱮ ᱪᱤᱠᱷᱱᱟᱹ ᱯᱮ ᱧᱮᱞ ᱫᱟᱲᱮᱭᱟᱜ ᱠᱟᱱᱟ᱾ ᱟᱫᱚ ᱡᱚᱢ ᱵᱤ ᱠᱟᱛᱮᱫ ᱠᱚ ᱪᱟᱞᱟᱣ ᱟᱠᱟᱱᱟ, ᱢᱟᱱᱮ ᱡᱮ ᱞᱟᱜᱟ ᱥᱚᱸᱜᱮ ᱦᱟᱸᱜ ᱠᱚ ᱩᱴᱷᱟᱹᱣ ᱟᱠᱟᱱᱟ ᱚᱱᱠᱟ ᱫᱚ ᱵᱟᱝᱟ, ᱡᱚᱢ ᱵᱤ ᱠᱟᱛᱮᱫ ᱠᱚ ᱪᱟᱞᱟᱣ ᱟᱠᱟᱱᱟ᱾ ᱡᱟᱦᱟᱸ ᱦᱤᱨᱤᱡ ᱞᱮᱱᱟ ᱱᱚᱜᱼᱚᱭ ᱱᱚᱣᱟ ᱰᱮᱠᱪᱤ ᱨᱮᱠᱚ ᱦᱟᱹᱨ ᱡᱟᱣᱨᱟ ᱠᱟᱜᱼᱟ ᱤᱧ ᱦᱤᱞᱤ ᱛᱟᱠᱚ, ᱯᱩᱨᱟᱹ ᱠᱚ ᱨᱟᱹᱯᱩᱫ ᱠᱟᱜᱼᱟ ᱠᱷᱟᱛᱟᱨᱱᱟᱠ, ᱢᱟᱱᱮ ᱠᱟᱯᱟᱴ ᱠᱚᱠᱚ ᱛᱷᱟᱹᱭᱟᱹ ᱪᱚᱠᱲᱮ ᱪᱟᱵᱟ ᱠᱟᱜᱼᱟ᱾ ᱟᱨ ᱱᱚᱜᱼᱚ ᱱᱚᱝᱠᱟᱛᱮ ᱡᱟᱦᱟᱸ ᱜᱮ ᱤᱴᱟᱹ ᱠᱚ ᱛᱟᱦᱮᱸ ᱠᱟᱱᱟ ᱚᱱᱟ ᱠᱚᱠᱚ ᱵᱷᱩᱥᱟᱹ ᱠᱟᱛᱮᱫ ᱠᱚ ᱨᱟᱹᱯᱩᱫ ᱠᱟᱜᱼᱟ᱾ ᱢᱟᱱᱮ ᱫᱩᱠ ᱵᱩᱡᱷᱟᱹᱜᱼᱟ, ᱱᱚᱜᱼᱚᱭ ᱱᱚᱝᱠᱟ ᱚᱲᱟᱜ ᱠᱚᱠᱚ ᱨᱟᱹᱯᱩᱫᱟ᱾ ᱨᱮᱸᱜᱮᱡ ᱱᱟᱪᱟᱨ ᱦᱚᱲ ᱛᱤᱱᱟᱹᱜ ᱠᱚᱥᱴᱚ ᱛᱮ ᱠᱟᱹᱴᱤᱡ ᱠᱟᱹᱴᱤᱡ ᱡᱩᱜᱟᱹᱲ ᱠᱟᱛᱮᱫ ᱚᱲᱟᱜ ᱮᱢ ᱵᱮᱱᱟᱣᱟ, ᱟᱨ ᱵᱟᱝ ᱡᱟᱦᱟᱸ ᱞᱮᱠᱟ ᱨᱮᱜᱮ ᱠᱟᱹᱴᱤᱡ ᱮᱢ ᱪᱚᱲᱟᱣ ᱵᱟᱲᱟ ᱠᱟᱛᱮᱫ ᱮᱢ ᱵᱮᱱᱟᱣ ᱠᱟᱜᱼᱟ ᱠᱟᱯᱟᱴ ᱠᱚ, ᱚᱱᱟ ᱠᱚᱠᱚ ᱛᱷᱟᱹᱭᱟᱹ ᱨᱟᱹᱯᱩᱫᱟ, ᱟᱨᱦᱚᱸ ᱯᱟᱹᱪᱷᱞᱟᱹ ᱥᱮᱫ ᱠᱚ ᱤᱫᱤ ᱜᱚᱫ ᱠᱟᱢᱟ᱾ ᱟᱢ ᱡᱟᱦᱟᱸ ᱜᱮ ᱡᱩᱫᱤᱢ ᱵᱷᱟᱹᱵᱤᱭᱟ ᱩᱱᱱᱚᱛᱤ ᱤᱫᱤᱭᱮᱜ, ᱛᱟᱹᱦᱩ ᱯᱟᱹᱪᱷᱞᱟᱹ ᱥᱮᱫ ᱠᱚ ᱤᱫᱤ ᱢᱮᱭᱟ, ᱟᱨᱦᱚᱸ 2-3 ᱥᱮᱨᱢᱟ ᱯᱟᱹᱪᱷᱞᱟᱹ ᱥᱮᱫ, ᱟᱨᱦᱚᱸ ᱫᱩᱥᱨᱟᱹ ᱟᱢ ᱚᱱᱟ ᱠᱚ ᱵᱮᱱᱟᱣ ᱢᱮ᱾ ᱱᱚᱜᱼᱚᱭ ᱱᱚᱣᱟ ᱱᱚᱝᱠᱟᱛᱮ ᱢᱤᱫᱴᱟᱝ ᱮ ᱪᱟᱞᱟᱣ ᱟᱠᱟᱱᱟᱭ ᱱᱚᱣᱟ ᱵᱟᱲᱜᱮ ᱥᱮᱱᱛᱮ᱾ ᱱᱚᱰᱮ ᱦᱟᱸᱜ ᱯᱮ ᱧᱮᱞ ᱫᱟᱲᱮᱭᱟᱜᱼᱟ ᱪᱤᱠᱷᱱᱟᱹ ᱱᱚᱜᱼᱚᱭ ᱚᱠᱟ ᱞᱮᱠᱟ ᱵᱚᱞᱚ ᱟᱠᱟᱱᱟ, ᱡᱟᱸᱜᱟ ᱪᱤᱠᱷᱱᱟᱹ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱸᱜᱟ ᱪᱤᱠᱷᱱᱟᱹ᱾ ᱤᱱᱟᱹ ᱛᱟᱭᱚᱢ ᱱᱚᱰᱮ ᱯᱩᱨᱟᱹ ᱜᱟᱹᱦᱤᱨ ᱧᱚᱜ ᱱᱚᱰᱮ ᱫᱚ ᱦᱟᱸᱜ ᱮ ᱵᱚᱞᱚ ᱟᱠᱟᱱᱟᱭ᱾ ᱯᱩᱨᱟᱹ ᱢᱩᱱᱜᱟᱹ ᱫᱟᱨᱮ ᱠᱚ, ᱡᱷᱟᱹᱱᱴᱤ ᱠᱚ ᱯᱩᱨᱟᱹ ᱫᱟᱢᱯᱟ ᱫᱟᱲᱟᱝ᱾ ᱱᱚᱜᱼᱚᱭ ᱢᱩᱱᱜᱟᱹ ᱫᱟᱨᱮ, ᱯᱩᱨᱟᱹ ᱢᱩᱱᱜᱟᱹ ᱫᱟᱨᱮ ᱠᱚ ᱯᱩᱨᱟᱹ ᱥᱟᱜᱮᱱ ᱞᱮᱱᱟ, ᱱᱚᱣᱟ ᱠᱚ ᱦᱟᱱᱮ ᱯᱩᱨᱟᱹ ᱠᱚ ᱨᱟᱹᱯᱩᱫ ᱪᱟᱵᱟ ᱠᱟᱜᱼᱟ ᱡᱷᱟᱹᱱᱴᱤ ᱠᱚ᱾ ᱢᱟᱱᱮ ᱪᱤᱠᱟᱹᱛᱮᱢ ᱟᱠᱚᱴ ᱠᱚᱣᱟ? ᱱᱩᱱ ᱢᱟᱨᱟᱝ ᱡᱚᱱᱛᱩ ᱫᱚ ᱪᱤᱠᱟᱹᱛᱮᱢ ᱟᱠᱚᱴᱮᱭᱟ? ᱟᱠᱚᱴ ᱦᱚᱸ ᱵᱟᱭ ᱟᱠᱚᱴᱚᱜᱼᱟ᱾ ᱢᱟᱱᱮ ᱚᱱᱟᱜᱮ ᱠᱷᱩᱵ ᱫᱩᱠ ᱵᱩᱡᱷᱟᱹᱜᱼᱟ᱾ ᱟᱠᱚᱴ ᱵᱟᱞᱟ ᱡᱟᱦᱟᱸᱭ ᱯᱩᱭᱥᱟᱹ ᱠᱚ ᱧᱟᱢᱮᱜᱼᱟ, ᱪᱟᱹᱠᱨᱤ ᱠᱚ ᱧᱟᱢ ᱠᱟᱜᱼᱟ, ᱜᱚᱨᱢᱮᱱᱴ ᱯᱟᱦᱴᱟ ᱠᱷᱚᱱ ᱥᱚᱨᱠᱟᱨ ᱪᱟᱹᱠᱨᱤ ᱮᱢ ᱠᱟᱜ ᱠᱚᱣᱟ, ᱩᱱᱠᱩ ᱦᱚᱸ ᱵᱟᱠᱚ ᱟᱠᱚᱴᱮᱫ ᱠᱚᱣᱟ᱾ ᱚᱱᱮ ᱚᱱᱟ ᱡᱟᱹᱥᱛᱤ ᱫᱩᱠ ᱵᱩᱡᱷᱟᱹᱜᱼᱟ᱾ ᱱᱚᱜᱼᱚᱭ ᱚᱠᱟ ᱞᱮᱠᱟᱭ ᱨᱟᱹᱯᱩᱫ ᱠᱟᱜᱼᱟᱭ ᱠᱟᱯᱟᱴ᱾ ᱱᱚᱣᱟ ᱴᱤᱱ ᱠᱟᱯᱟᱴ ᱵᱮᱱᱟᱣ ᱵᱟᱠᱷᱨᱟ ᱢᱤᱫ ᱫᱤᱱ ᱵᱟᱨᱥᱤᱧ ᱞᱟᱜᱟᱜᱼᱟ᱾ ᱢᱤᱫᱴᱟᱝ ᱨᱮᱸᱜᱮᱡ ᱱᱟᱪᱟᱨ ᱦᱚᱲ ᱫᱚ ᱚᱱᱟ ᱠᱚ ᱥᱟᱢᱟᱱ ᱠᱚᱭ ᱡᱩᱜᱟᱹᱲᱟᱭ, ᱛᱟᱨᱯᱚᱨᱮ ᱵᱮᱱᱟᱣᱟᱭ ᱛᱤᱱᱟᱹᱜ ᱠᱚᱥᱴᱚ ᱛᱮ᱾ ᱚᱱᱟ ᱠᱚᱠᱚ ᱨᱟᱹᱯᱩᱫ ᱜᱚᱫ ᱠᱟᱜᱼᱟ᱾ ᱢᱟᱥᱮ, ᱟᱫᱚ ᱯᱟᱹᱪᱷᱞᱟᱹ ᱥᱮᱱ ᱵᱟᱢ ᱥᱮᱱᱚᱜᱼᱟ, ᱟᱫᱚ ᱪᱮᱫ ᱢᱟᱲᱟᱝ ᱥᱮᱱᱮᱢ ᱥᱮᱱᱚᱜᱼᱟ? ᱢᱟᱱᱮ ᱡᱟᱦᱟᱸ ᱜᱮᱢ ᱩᱱᱱᱚᱛᱤ ᱠᱟᱜᱼᱟ, ᱟᱨᱦᱚᱸ ᱯᱟᱹᱪᱷᱞᱟᱹ ᱥᱮᱱᱮᱢ ᱨᱩᱣᱟᱹᱲ ᱦᱤᱡᱩᱜᱼᱟ᱾ ᱢᱟᱱᱮ ᱡᱟᱦᱟᱸ ᱞᱮᱠᱟ ᱠᱳᱵᱷᱤᱰ ᱴᱟᱭᱤᱢ ᱨᱮ, ᱠᱳᱨᱳᱱᱟ ᱴᱟᱭᱤᱢ ᱨᱮ ᱤᱱᱰᱤᱭᱟ ᱯᱟᱹᱪᱷᱞᱟᱹ ᱥᱮᱱᱮ ᱨᱩᱣᱟᱹᱲ ᱮᱱᱟᱭ, ᱚᱱᱮ ᱚᱱᱠᱟ ᱜᱮ ᱟᱯᱱᱟᱨ ᱦᱚᱸ ᱯᱟᱹᱪᱷᱞᱟᱹ ᱥᱮᱱᱮᱢ ᱨᱩᱣᱟᱹᱲᱟ᱾ ᱱᱚᱜᱼᱚᱭ ᱱᱚᱰᱮ ᱢᱤᱫᱴᱮᱱ ᱡᱷᱟᱹᱱᱴᱤ ᱠᱚ ᱨᱟᱹᱯᱩᱫ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱰᱮ ᱦᱚᱸ ᱜᱷᱮᱨᱟᱣ ᱞᱮᱱᱟ, ᱚᱱᱟ ᱡᱷᱟᱹᱱᱴᱤ ᱠᱚᱠᱚ ᱚᱱᱮ ᱠᱚ ᱛᱷᱟᱹᱭᱟᱹ ᱫᱟᱢᱯᱟ ᱫᱟᱲᱟᱝ ᱤᱫᱤ ᱠᱟᱜᱼᱟ᱾ ᱱᱚᱝᱠᱟ ᱛᱮᱠᱚ ᱵᱚᱞᱚ ᱟᱠᱟᱱᱟ᱾ ᱱᱚᱣᱟ ᱦᱚᱨ ᱫᱚ ᱥᱤᱫᱷᱟᱹ ᱜᱟᱰᱟ ᱥᱮᱫ ᱪᱟᱞᱟᱣᱮᱱ ᱛᱟᱞᱮᱭᱟ᱾ ᱚᱱᱟ ᱱᱟᱥᱮᱱᱟᱜ ᱤᱧ ᱧᱮᱞ ᱦᱚᱪᱚ ᱯᱮ ᱛᱟᱵᱚᱱᱟ᱾ ᱚᱱᱛᱮ ᱦᱟᱸᱜ ᱵᱟᱹᱫᱽ ᱯᱟᱥᱴᱟᱧ ᱪᱟᱞᱟᱜ ᱠᱟᱱᱟ᱾ ᱱᱚᱜᱼᱚᱭ ᱱᱚᱝᱠᱟᱛᱮ ᱪᱤᱠᱷᱱᱟᱹ᱾ ᱛᱚ ᱱᱚᱜᱼᱚᱭ ᱱᱚᱣᱟ ᱟᱲᱮ ᱟᱲᱮ ᱛᱮᱠᱚ ᱛᱟᱲᱟᱢ ᱟᱹᱜᱩ ᱠᱟᱜᱼᱟ᱾ ᱱᱚᱜᱼᱚᱭ ᱱᱚᱰᱮ ᱢᱤᱫᱴᱮᱱ ᱪᱤᱠᱷᱱᱟᱹ ᱯᱮ ᱧᱮᱞ ᱫᱟᱲᱮᱭᱟᱜ ᱠᱟᱱᱟ, ᱥᱤᱫᱷᱟᱹ ᱵᱟᱹᱫᱽ ᱥᱮᱱ ᱠᱷᱚᱡ ᱠᱚ ᱨᱟᱠᱟᱵ ᱦᱮᱡ ᱟᱠᱟᱱᱟ᱾ ᱟᱨ ᱱᱚᱣᱟ ᱟᱲᱮ ᱫᱚ ᱥᱤᱫᱷᱟᱹ ᱪᱟᱞᱟᱣᱮᱱᱟ, ᱱᱚᱣᱟ ᱫᱚ ᱜᱟᱰᱟ ᱯᱟᱥᱴᱟ ᱵᱟᱹᱫᱽ ᱱᱚᱛᱮ ᱨᱮ ᱢᱮᱱᱟᱜ ᱟᱠᱟᱫ ᱛᱟᱞᱮᱭᱟ᱾ ᱟᱨ ᱱᱤᱛᱤᱧ ᱧᱮᱞ ᱦᱚᱪᱚ ᱯᱮ ᱛᱟᱵᱚᱱᱟ᱾ ᱯᱩᱨᱟᱹ ᱚᱱᱠᱟ ᱛᱮᱠᱚ ᱨᱟᱠᱟᱵ ᱦᱮᱡ ᱟᱠᱟᱱᱟ᱾ ᱪᱤᱠᱟᱹᱛᱮ ᱡᱟᱸᱜᱟ ᱠᱚ ᱵᱟᱝ ᱵᱚᱞᱚᱱ ᱠᱟᱱ ᱛᱟᱠᱚᱣᱟ, ᱟᱠᱚ ᱜᱮᱠᱚ ᱵᱟᱰᱟᱭᱟ᱾ ᱱᱩᱱᱟᱹᱜ ᱮ ᱫᱟᱜ ᱠᱟᱜᱼᱟᱭ, ᱯᱩᱨᱟᱹ ᱡᱟᱨᱠᱟᱣ ᱪᱟᱵᱟ ᱟᱠᱟᱱᱟ ᱟᱲᱮ ᱠᱚ᱾ ᱮᱱᱛᱮ ᱨᱮᱦᱚᱸ ᱠᱚ ᱦᱤᱡᱩᱜ ᱠᱟᱱ ᱜᱮᱭᱟ᱾ ᱱᱚᱜᱼᱚᱭ ᱯᱩᱨᱟᱹ ᱵᱟᱹᱫᱽ, ᱚᱱᱮ ᱡᱮ ᱫᱟᱨᱮ ᱠᱚ ᱡᱟᱦᱟᱸ ᱥᱮᱫ ᱨᱮ ᱧᱮᱞᱚᱜ ᱠᱟᱱᱟ, ᱚᱸᱰᱮ ᱫᱚ ᱜᱟᱰᱟ ᱢᱮᱱᱟᱜᱼᱟ᱾ ᱜᱟᱰᱟ ᱯᱟᱨᱚᱢ ᱠᱟᱛᱮᱫ ᱠᱚ ᱦᱮᱡ ᱟᱠᱟᱱᱟ᱾ ᱛᱚ ᱧᱮᱞ ᱠᱮᱫ ᱛᱟᱵᱚᱱᱟᱯᱮ ᱚᱠᱟ ᱞᱮᱠᱟ ᱫᱷᱚᱱ ᱡᱤᱵᱚᱱ ᱠᱚ ᱱᱚᱥᱴᱚ ᱠᱟᱜᱼᱟ, ᱚᱠᱟ ᱞᱮᱠᱟ ᱱᱚᱰᱮ ᱚᱲᱟᱜ ᱠᱚᱠᱚ ᱨᱟᱹᱯᱩᱫ ᱠᱟᱜᱼᱟ᱾ ᱯᱩᱨᱟᱹᱧ ᱧᱮᱞ ᱦᱚᱪᱚ ᱠᱮᱫ ᱯᱮ ᱛᱟᱵᱚᱱᱟ᱾ ᱵᱟᱲᱜᱮ ᱠᱚᱨᱮᱱᱟᱜ ᱟᱲᱟᱜ ᱠᱚ, ᱥᱟᱠᱟᱢ ᱠᱚ, ᱡᱟᱦᱟᱱᱟᱜ ᱠᱚᱜᱮ ᱞᱮ ᱪᱟᱥ ᱞᱮᱜᱼᱟ, ᱚᱱᱟ ᱠᱚᱠᱚ ᱱᱚᱥᱴᱚ ᱠᱟᱜᱼᱟ᱾ ᱛᱚᱵᱮ ᱫᱚ ᱱᱚᱰᱮ ᱢᱤᱫᱴᱟᱝ ᱠᱟᱛᱷᱟᱧ ᱠᱩᱞᱤ ᱯᱮ ᱛᱟᱵᱚᱱᱟ᱾ ᱦᱚᱸ, ᱢᱟᱹᱱᱢᱤ ᱵᱟᱠᱚ ᱜᱚᱡ ᱠᱟᱜ ᱠᱚᱣᱟ, ᱮᱱᱛᱮ ᱨᱮᱦᱚᱸ ᱚᱲᱟᱜ ᱢᱟ ᱦᱟᱸᱜ ᱠᱚ ᱨᱟᱹᱯᱩᱫ ᱠᱟᱜ ᱜᱮᱭᱟ᱾ ᱚᱲᱟᱜ ᱨᱟᱹᱯᱩᱫ ᱫᱚ ᱢᱟᱹᱱᱢᱤ ᱜᱚᱡ ᱥᱟᱞᱟᱜ ᱥᱚᱢᱟᱱ ᱜᱮ ᱢᱤᱫ ᱥᱮᱱᱛᱮ᱾ ᱪᱮᱫᱟᱜ ᱥᱮ ᱢᱤᱫᱴᱟᱝ ᱦᱚᱲ ᱡᱩᱫᱤ ᱥᱟᱱᱛᱤ ᱨᱮ ᱵᱟᱭ ᱛᱟᱦᱮᱸ ᱞᱮᱱᱟᱭ, ᱢᱤᱫᱴᱟᱝ ᱦᱚᱲ ᱡᱩᱫᱤ ᱥᱟᱱᱛᱤ ᱨᱮ ᱵᱟᱭ ᱡᱟᱹᱯᱤᱫ ᱠᱟᱜᱼᱟᱭ, ᱛᱚᱵᱮ ᱫᱚ ᱛᱤᱱᱟᱹᱜ ᱫᱩᱠ ᱵᱩᱡᱷᱟᱹᱜᱼᱟ᱾ ᱢᱟᱱᱮ ᱡᱟᱦᱟᱸ ᱛᱤᱱᱟᱹᱜ ᱜᱮ ᱦᱟᱸᱜ ᱯᱮ ᱢᱚᱱᱛᱨᱤ ᱟᱠᱟᱱ, MLA, MP, ᱡᱟᱦᱟᱸ ᱛᱤᱱᱟᱹᱜ ᱜᱮ ᱟᱯᱮ ᱫᱚ ᱦᱟᱸᱜ ᱥᱟᱱᱛᱤ ᱨᱮᱯᱮ ᱛᱟᱦᱮᱱ ᱠᱟᱱᱟ, ᱥᱟᱱᱛᱤ ᱨᱮᱯᱮ ᱡᱟᱹᱯᱤᱫᱮᱜᱼᱟ ᱠᱚᱢ ᱥᱮ ᱠᱚᱢ ᱵᱤᱞᱰᱤᱝ ᱚᱲᱟᱜ ᱵᱷᱤᱛᱤᱨ ᱨᱮ᱾ ᱱᱚᱣᱟ ᱫᱚ ᱥᱟᱹᱨᱤ ᱠᱟᱛᱷᱟ ᱠᱟᱱᱟ, ᱮᱠᱫᱚᱢ ᱥᱟᱹᱨᱤ ᱠᱟᱛᱷᱟ᱾ ᱢᱮᱱᱠᱷᱟᱱ ᱟᱞᱮ ᱡᱟᱦᱟᱸᱭ ᱨᱮᱸᱜᱮᱡ ᱱᱟᱪᱟᱨ ᱦᱚᱲ, ᱱᱚᱜᱼᱚᱭ ᱡᱮ ᱟᱹᱛᱩ ᱫᱤᱥᱚᱢ ᱨᱮᱞᱮ ᱛᱟᱦᱮᱱ ᱠᱟᱱ ᱫᱚ, ᱟᱞᱮ ᱵᱷᱳᱴ ᱮᱢ ᱠᱟᱛᱮᱫ, ᱟᱯᱮ ᱵᱷᱳᱴ ᱞᱮ ᱮᱢᱟᱜ ᱯᱮᱭᱟ, ᱟᱯᱮ ᱥᱟᱱᱛᱤ ᱨᱮᱯᱮ ᱛᱟᱦᱮᱱᱟ, ᱢᱮᱱᱠᱷᱟᱱ ᱵᱷᱳᱴ ᱮᱢ ᱠᱟᱛᱮᱫ ᱟᱞᱮ ᱱᱚᱰᱮ ᱚᱥᱟᱱᱛᱤ ᱨᱮ ᱢᱮᱱᱟᱜ ᱞᱮᱭᱟ᱾ ᱱᱚᱰᱮ ᱦᱟᱹᱛᱤ ᱠᱚ ᱦᱤᱡᱩᱜ ᱠᱟᱱᱟ, ᱦᱟᱹᱛᱤ ᱠᱷᱚᱡ ᱟᱞᱮ ᱪᱤᱠᱟᱹ ᱛᱮᱞᱮ ᱵᱟᱧᱪᱟᱜᱼᱟ? ᱦᱟᱹᱛᱤ ᱠᱚ ᱵᱚᱞᱚ ᱦᱤᱡᱩᱜ ᱠᱟᱱᱟ, ᱯᱩᱨᱟᱹ ᱚᱲᱟᱜ ᱠᱚ ᱵᱚᱞᱚᱱ ᱠᱟᱱᱟ᱾ ᱚᱲᱟᱜ ᱨᱮᱜᱮ ᱛᱚᱞᱮ ᱜᱤᱛᱤᱡᱼᱟ᱾ ᱚᱲᱟᱜ ᱨᱮ ᱡᱩᱫᱤ ᱞᱮ ᱜᱤᱛᱤᱡᱼᱟ, ᱦᱟᱹᱛᱤ ᱵᱟᱠᱚ ᱵᱚᱞᱚ ᱦᱤᱡᱩᱜ ᱠᱟᱱᱟ, ᱛᱚᱵᱮ ᱚᱠᱟ ᱨᱮᱞᱮ ᱜᱤᱛᱤᱡᱼᱟ? ᱯᱩᱲᱤᱭᱟᱹ ᱥᱮᱫ ᱨᱮᱞᱮ ᱜᱤᱛᱤᱡᱼᱟ? ᱟᱯᱮ ᱩᱭᱦᱟᱹᱨ ᱛᱟᱵᱚᱱ ᱯᱮ, ᱟᱞᱮᱭᱟᱜ ᱯᱚᱡᱤᱥᱚᱱ ᱨᱮ ᱛᱟᱦᱮᱸ ᱠᱟᱛᱮ ᱠᱟᱹᱴᱤᱡ ᱩᱭᱦᱟᱹᱨ ᱛᱟᱵᱚᱱ ᱯᱮ, ᱱᱩᱠᱩ ᱛᱤᱱᱟᱹᱜ ᱥᱟᱱᱛᱤ ᱨᱮ ᱢᱮᱱᱟᱜ ᱠᱚᱣᱟ᱾ ᱚᱱᱟ ᱦᱤᱥᱟᱹᱵ ᱛᱮ ᱟᱯᱮ ᱠᱟᱨᱡᱟᱱᱩᱥᱴᱷᱟᱱ ᱜᱨᱚᱦᱚᱱ ᱯᱮ᱾ ᱟᱯᱮ ᱪᱮᱫ ᱠᱷᱟᱹᱛᱤᱨ ᱵᱟᱯᱮ ᱵᱮᱵᱚᱥᱛᱷᱟᱭᱮᱫᱼᱟ ᱱᱚᱣᱟ ᱵᱟᱠᱷᱨᱟ? ᱛᱤᱱᱟᱹᱜ ᱫᱤᱱ ᱠᱷᱚᱡ ᱵᱷᱤᱰᱤᱭᱳᱧ ᱧᱮᱞᱮᱫᱼᱟ, ᱵᱷᱤᱰᱤᱭᱳ ᱦᱚᱸ ᱵᱟᱯᱮ ᱧᱮᱞᱮᱫᱼᱟ, ᱵᱟᱯᱮ ᱴᱷᱤᱠᱟᱹᱭᱮᱫᱼᱟ᱾ ᱥᱳᱥᱟᱞ ᱢᱤᱰᱤᱭᱟ ᱨᱮ ᱩᱱᱟᱹᱜ ᱟᱯᱚᱛᱛᱤ, ᱟᱵᱚ ᱚᱠᱟ ᱞᱮᱠᱟ ᱟᱯᱮ ᱵᱟᱰᱟᱭ ᱦᱚᱪᱚ ᱞᱮᱠᱷᱟᱱ ᱟᱯᱮ ᱯᱮ ᱴᱷᱤᱠᱟᱹ ᱫᱟᱲᱮᱭᱟᱜᱼᱟ? ᱯᱷᱚᱨᱮᱥᱴᱚᱨ ᱡᱟᱦᱟᱸ ᱛᱤᱱᱟᱹᱜ ᱠᱚ ᱦᱤᱡᱩᱜ ᱠᱟᱱᱟ, ᱡᱷᱚᱛᱚ ᱦᱚᱲ ᱠᱚ ᱵᱟᱰᱟᱭᱟ, ᱡᱷᱚᱛᱚ ᱦᱚᱲ ᱠᱚ ᱧᱮᱞᱮᱫᱼᱟ᱾ ᱟᱨ ᱱᱚᱜᱼᱚᱭ ᱡᱮ ᱟᱞᱮ ᱚᱲᱟᱜ ᱡᱟᱦᱟᱸ ᱛᱮᱦᱮᱧ ᱠᱚ ᱵᱚᱞᱚᱭᱮᱱ ᱛᱮᱠᱚ ᱚᱱᱮ ᱠᱚ ᱨᱟᱹᱯᱩᱫ ᱠᱮᱫ ᱫᱚ ᱢᱤᱫ ᱯᱟᱥᱴᱟ, ᱚᱱᱟ ᱫᱚ ᱦᱟᱸᱜ ᱯᱷᱚᱨᱮᱥᱴᱚᱨ ᱦᱚᱸ ᱵᱟᱠᱚ ᱵᱟᱰᱟᱭᱟ ᱦᱟᱹᱛᱤ ᱠᱚ ᱦᱮᱡ ᱞᱮᱱᱟ ᱢᱮᱱᱛᱮ᱾ ᱯᱷᱚᱨᱮᱥᱴᱚᱨ ᱪᱟᱹᱠᱨᱤ ᱠᱟᱜᱼᱟᱭ, ᱩᱱᱤ ᱢᱟ ᱢᱤᱫ ᱫᱤᱱ ᱠᱚ ᱦᱮᱡ ᱮᱱᱟ, ᱯᱷᱚᱨᱮᱥᱴᱚᱨ ᱦᱮᱡ ᱠᱟᱛᱮᱫ ᱟᱞᱮᱭᱟᱜ ᱯᱚᱞᱚ ᱨᱮ ᱫᱩᱲᱩᱵ ᱠᱟᱛᱮᱫ ᱢᱩᱰᱷᱤ ᱢᱤᱠᱥᱪᱚᱨ ᱠᱚ ᱯᱷᱤᱥᱴᱤ ᱠᱮᱜᱼᱟ᱾ ᱢᱩᱰᱷᱤ ᱠᱚ, ᱢᱟᱱᱮ ᱠᱷᱟᱹᱡᱟᱹᱲᱤ ᱥᱟᱵ ᱠᱟᱛᱮᱫ ᱠᱚ ᱦᱤᱡᱩᱜ ᱠᱟᱱᱟ ᱵᱩᱨᱟᱹ ᱛᱮ, ᱦᱮᱡ ᱠᱟᱛᱮᱫ ᱫᱩᱲᱩᱵ ᱠᱟᱛᱮᱫ ᱯᱮᱸᱭᱟᱡᱽ ᱠᱚ ᱜᱮᱫ ᱠᱟᱛᱮᱫ ᱯᱷᱤᱥᱴᱤᱭᱮᱫᱼᱟ ᱠᱚ, ᱯᱷᱤᱥᱴᱤ ᱠᱟᱛᱮᱫ ᱡᱚᱢ ᱵᱤ ᱠᱟᱛᱮᱫ ᱠᱚ ᱩᱴᱷᱟᱹᱜ ᱠᱟᱱᱟ᱾ ᱩᱱᱠᱩ ᱦᱟᱹᱛᱤ ᱠᱚ ᱞᱟᱜᱟᱣ ᱟᱢᱟ? ᱢᱮᱫ ᱛᱮᱞᱮ ᱧᱮᱞ ᱠᱟᱜ ᱠᱚᱣᱟ, ᱩᱱᱠᱩ ᱦᱟᱹᱛᱤ ᱠᱚ ᱞᱟᱜᱟᱣ ᱟᱢᱟ? ᱟᱨ ᱚᱠᱟᱨᱮ ᱛᱤᱱᱨᱮ ᱦᱟᱹᱛᱤ ᱚᱠᱟ ᱨᱮᱠᱚ ᱵᱚᱞᱚᱭᱮᱱᱟ, ᱩᱱᱠᱩ ᱠᱚ ᱞᱟᱹᱭ ᱫᱟᱲᱮᱭᱟᱜᱼᱟ? ᱟᱠᱚ ᱠᱚ ᱞᱟᱹᱭ ᱫᱟᱲᱮᱭᱟᱜᱼᱟ, ᱦᱚᱞᱟ ᱧᱤᱫᱟᱹ ᱟᱞᱮ ᱚᱲᱟᱜ ᱠᱚ ᱵᱚᱞᱚᱜᱼᱟ, ᱚᱱᱟ ᱠᱟᱛᱷᱟ ᱠᱚ ᱞᱟᱹᱭ ᱫᱟᱲᱮᱭᱟᱜᱼᱟ? ᱵᱟᱠᱚ ᱞᱟᱹᱭ ᱫᱟᱲᱮᱭᱟᱜᱼᱟ᱾ ᱪᱤᱞᱤ ᱦᱚᱸ ᱵᱟᱠᱚ ᱛᱟᱦᱮᱸ ᱠᱟᱱᱟ, ᱟᱞᱮ ᱛᱮᱞᱮ ᱞᱟᱜᱟ ᱠᱟᱜ ᱠᱚᱣᱟ᱾ ᱛᱚᱵᱮ ᱵᱷᱳᱴ ᱮᱢ ᱠᱟᱛᱮ ᱡᱩᱫᱤ ᱡᱚᱱᱛᱟ ᱱᱩᱱᱟᱹᱜ ᱫᱩᱠ ᱨᱮ ᱢᱮᱱᱟᱜ ᱠᱚᱣᱟ, ᱟᱯᱮ ᱡᱤᱛᱠᱟᱹᱨ ᱦᱚᱪᱚ ᱠᱟᱛᱮ ᱪᱮᱫ ᱞᱮ ᱞᱟᱵᱷ ᱞᱮᱜᱼᱟ? ᱟᱞᱮ ᱪᱮᱫ ᱞᱮ ᱞᱟᱵᱷ ᱞᱮᱜᱼᱟ? ᱚᱱᱟ ᱠᱷᱟᱹᱛᱤᱨ ᱨᱤᱠᱩᱭᱮᱥᱴ ᱛᱟᱦᱮᱱ ᱠᱟᱱᱟ, ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱟ, ᱩᱱᱤ ᱣᱟᱨᱰ ᱢᱮᱢᱵᱚᱨ ᱦᱩᱭᱮᱱ, ᱥᱚᱨᱯᱚᱧᱪ ᱦᱩᱭᱮᱱ, ᱵᱞᱚᱠ ᱨᱤᱱᱤᱡ ᱪᱮᱭᱟᱨᱢᱮᱱ ᱦᱩᱭᱮᱱ, BDO ᱦᱩᱭᱮᱱ, ᱟᱨ ᱵᱟᱝ ᱠᱚᱞᱮᱠᱴᱚᱨ ᱦᱩᱭᱮᱱ, ᱟᱨ ᱵᱟᱝ MP ᱦᱩᱭᱮᱱ, MLA ᱦᱩᱭᱮᱱ, ᱟᱨ ᱵᱟᱝ ᱪᱤᱯ ᱢᱤᱱᱤᱥᱴᱟᱨ ᱦᱩᱭᱮᱱ, ᱯᱨᱚᱫᱷᱟᱱ ᱢᱚᱱᱛᱨᱤ ᱦᱩᱭᱮᱱ, ᱡᱟᱦᱟᱸᱭ ᱠᱚᱜᱮ, ᱟᱨ ᱵᱟᱝ ᱠᱩᱡᱤ ᱱᱮᱛᱟ ᱠᱚ ᱡᱟᱦᱟᱸ ᱛᱤᱱᱟᱹᱜ ᱜᱮᱯᱮ ᱧᱮᱞᱮᱜᱼᱟ, ᱡᱮᱦᱮᱛᱩ ᱠᱩᱡᱤ ᱱᱮᱛᱟ ᱟᱯᱮ ᱯᱮ ᱠᱟᱹᱢᱤ ᱠᱟᱜ, ᱢᱟᱱᱮ ᱵᱷᱳᱴ ᱠᱚᱭ ᱡᱚᱠᱷᱟᱜ ᱯᱮ ᱪᱷᱩᱴᱟᱹᱣ ᱞᱮᱱ, ᱢᱟᱱᱮ ᱟᱯᱮ ᱦᱚᱸ ᱱᱚᱣᱟ ᱵᱟᱠᱷᱨᱟ ᱫᱟᱭᱤᱛᱛᱚ ᱠᱟᱹᱴᱤᱡ ᱦᱟᱛᱟᱣ ᱫᱚᱨᱠᱟᱨ᱾ ᱟᱞᱮ ᱚᱲᱟᱜ ᱠᱚ ᱨᱟᱹᱯᱩᱫ ᱠᱮᱜᱼᱟ, ᱛᱚ ᱟᱯᱮ ᱱᱚᱰᱮ ᱫᱟᱭᱤᱛᱛᱚ ᱦᱟᱛᱟᱣ ᱫᱚᱨᱠᱟᱨ᱾ ᱟᱯᱮ ᱪᱤᱠᱟᱹᱛᱮ ᱟᱞᱮ ᱥᱟᱱᱛᱤ ᱨᱮᱞᱮ ᱡᱟᱹᱯᱤᱫᱟ, ᱚᱱᱟ ᱵᱮᱵᱚᱥᱛᱷᱟᱭ ᱯᱮ᱾ ᱪᱤᱠᱟᱹᱛᱮ ᱟᱞᱮ ᱥᱟᱱᱛᱤ ᱨᱮᱞᱮ ᱡᱟᱹᱯᱤᱫᱟ? ᱟᱯᱮ ᱠᱷᱚᱛᱤ ᱯᱮ ᱮᱢᱚᱜᱼᱟ ᱥᱮ ᱵᱟᱝᱟ? ᱱᱚᱜᱼᱚᱭ ᱢᱚᱱᱛᱨᱤ ᱠᱚ, ᱟᱯᱮ ᱚᱱᱟ ᱚᱲᱟᱜ ᱨᱟᱹᱯᱩᱫ ᱮᱱᱟ ᱠᱤ ᱡᱟᱦᱟᱱᱟᱜ ᱱᱚᱥᱴᱚᱭᱮᱱᱟ, ᱚᱱᱟ ᱠᱚ ᱛᱤᱥ ᱯᱮ ᱮᱢᱚᱜᱼᱟ, ᱚᱱᱟ ᱫᱚ ᱦᱟᱸᱜ ᱵᱟᱹᱧ ᱵᱟᱲᱟᱭᱟ, ᱮᱢᱚᱜ ᱟᱯᱮ ᱥᱮ ᱵᱟᱝᱟ, ᱚᱱᱟ ᱦᱚᱸ ᱵᱟᱹᱧ ᱵᱟᱲᱟᱭᱟ᱾ ᱢᱮᱱᱠᱷᱟᱱ ᱟᱞᱮ ᱪᱤᱠᱟᱹᱛᱮ ᱥᱟᱱᱛᱤ ᱨᱮᱞᱮ ᱡᱟᱹᱯᱤᱫᱟ, ᱤᱱᱟᱹ ᱵᱮᱵᱚᱥᱛᱷᱟᱭ ᱯᱮ᱾ ᱟᱞᱮ ᱪᱮᱫ ᱦᱚᱸ ᱵᱟᱞᱮ ᱠᱷᱚᱡᱚᱜᱼᱟ᱾ ᱤᱱᱟᱹ ᱛᱮᱫ ᱵᱮᱵᱚᱥᱛᱷᱟᱭ ᱯᱮ᱾ ᱟᱯᱮ ᱢᱟ ᱥᱟᱱᱛᱤ ᱨᱮᱯᱮ ᱛᱟᱦᱮᱱ ᱠᱟᱱᱟ, ᱟᱞᱮᱭᱟᱜ ᱥᱟᱱᱛᱤ ᱠᱟᱛᱷᱟ ᱠᱟᱹᱴᱤᱡ ᱩᱭᱦᱟᱹᱨ ᱯᱮ᱾ ᱟᱹᱰᱤ ᱫᱩᱠ ᱵᱩᱡᱷᱟᱹᱜ ᱠᱟᱱᱟ, ᱵᱟᱞᱮ ᱡᱟᱹᱯᱤᱫ ᱫᱟᱲᱮᱭᱟᱜ ᱠᱟᱱᱟ ᱧᱤᱫᱟᱹ᱾ ᱱᱚᱜᱼᱚᱭ ᱱᱚᱣᱟ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ᱾ ᱟᱨ ᱱᱤᱛᱚᱜ ᱠᱟᱹᱴᱤᱡ CCTV ᱵᱚᱱ ᱪᱮᱠᱟ, ᱚᱠᱟ ᱞᱮᱠᱟ ᱦᱟᱹᱛᱤ ᱦᱮᱡ ᱞᱮᱱᱟᱭ, ᱛᱤᱱ ᱢᱟᱨᱟᱝ ᱦᱟᱹᱛᱤ, ᱢᱤᱫᱴᱟᱝ ᱫᱚ ᱵᱟᱝᱟ, ᱵᱟᱨᱭᱟ ᱯᱮᱭᱟ ᱠᱚ ᱛᱟᱦᱮᱸ ᱠᱟᱱ ᱜᱮᱭᱟ᱾ ᱢᱤᱫᱴᱟᱝᱟᱜ ᱠᱟᱹᱢᱤ ᱫᱚ ᱱᱚᱣᱟ ᱫᱚ ᱵᱟᱝ ᱠᱟᱱᱟ, ᱢᱮᱱᱠᱷᱟᱱ ᱟᱞᱮ ᱢᱟ ᱦᱟᱸᱜ, ᱟᱞᱮ ᱮᱵᱷᱮᱱ ᱵᱟᱲᱟᱜ ᱛᱮ ᱵᱟᱨᱭᱟ ᱥᱮ ᱯᱮᱭᱟ ᱜᱮᱞᱮ ᱧᱮᱞ ᱧᱟᱢ ᱞᱮᱫ ᱠᱚᱣᱟ᱾ ᱤᱱᱟᱹ ᱢᱟᱲᱟᱝ ᱨᱮ ᱟᱨᱦᱚᱸ ᱛᱤᱱᱟᱹᱜ ᱠᱚ ᱦᱮᱡ ᱞᱮᱱᱟ, ᱢᱮᱱᱠᱷᱟᱱ ᱦᱚᱞᱟ ᱠᱚ ᱞᱟᱹᱭ ᱵᱟᱲᱟᱭᱮᱫ ᱛᱟᱦᱮᱸᱜᱼᱟ 40ᱴᱤ ᱦᱟᱹᱛᱤ ᱠᱚ ᱦᱮᱡ ᱟᱠᱟᱱᱟ ᱵᱤᱨ ᱥᱮᱫ᱾ ᱟᱫᱚ 40ᱴᱤ ᱢᱟ ᱦᱟᱸᱜ ᱟᱞᱮ ᱵᱟᱞᱮ ᱧᱮᱞ ᱧᱟᱢ ᱞᱮᱫ ᱠᱚᱣᱟ, ᱮᱱᱛᱮ ᱨᱮᱦᱚᱸ ᱧᱮᱞ ᱠᱚᱣᱟ ᱵᱚᱱ ᱛᱤᱱᱟᱹᱜ ᱠᱚ ᱠᱮᱯᱪᱟᱨ ᱟᱠᱟᱱᱟ CCTV ᱨᱮ᱾ ᱴᱷᱤᱠ ᱜᱮᱭᱟ, ᱛᱚᱵᱮ ᱫᱮᱞᱟ ᱚᱱᱟ ᱠᱟᱹᱴᱤᱡ ᱡᱷᱚᱞᱚᱠ ᱠᱟᱹᱴᱤᱡ ᱵᱚᱱ ᱧᱮᱞ ᱧᱚᱜ ᱞᱮᱜᱮ᱾ ᱱᱚᱜᱼᱚᱭ ᱱᱚᱰᱮ ᱠᱚᱭᱚᱜ ᱠᱟᱜ ᱛᱟᱵᱚᱱ ᱯᱮ, ᱱᱚᱜᱼᱚᱭ ᱱᱚᱣᱟ ᱠᱟᱸᱛ ᱫᱷᱟᱨᱮ ᱨᱮ ᱱᱚᱰᱮ ᱦᱟᱸᱜ ᱮ ᱨᱟᱹᱯᱩᱫᱟᱭ ᱦᱟᱹᱛᱤ, ᱜᱟᱰᱟ ᱥᱮᱫ ᱠᱷᱚᱱ, ᱱᱚᱜᱼᱚᱭ ᱜᱟᱰᱟ ᱥᱮᱱ ᱠᱷᱚᱱᱮ ᱦᱮᱡ ᱮᱱᱟᱭ, ᱱᱩᱭ ᱨᱟᱹᱯᱩᱫᱮᱜᱼᱟᱭ ᱱᱤᱛᱚᱜ, ᱧᱮᱞᱮ ᱛᱟᱵᱚᱱ ᱯᱮ᱾ ᱱᱩᱭ ᱨᱟᱹᱯᱩᱫᱮᱜᱼᱟᱭ᱾ ᱛᱤᱱ ᱢᱟᱨᱟᱝ ᱦᱟᱹᱛᱤ ᱱᱚᱜᱼᱚᱭ ᱧᱮᱞᱮ ᱛᱟᱵᱚᱱ ᱯᱮ᱾ ᱢᱟᱱᱮ ᱱᱩᱭ ᱦᱟᱹᱛᱤ ᱥᱟᱞᱟᱜ ᱫᱚᱢ ᱫᱟᱲᱮᱭᱟᱜᱼᱟ? ᱱᱩᱱ ᱢᱟᱨᱟᱝ ᱦᱟᱹᱛᱤ᱾ ᱰᱟᱴᱟ ᱠᱚ ᱧᱮᱞᱚᱜ ᱠᱟᱱ ᱛᱟᱭᱟ, ᱧᱮᱞ ᱛᱟᱵᱚᱱ ᱯᱮ ᱛᱤᱱ ᱡᱷᱟᱹᱞ ᱡᱷᱟᱹᱞ᱾ ᱦᱮᱸ, ᱫᱟᱸᱛᱟ ᱦᱟᱹᱛᱤ ᱠᱚ ᱢᱮᱛᱟᱭ ᱠᱟᱱᱟ ᱱᱩᱭ ᱫᱚ᱾ ᱪᱮᱫ ᱛᱟᱨ ᱟᱨᱦᱚᱸᱭ ᱢᱚᱱᱮ ᱜᱚᱫᱟᱭ ᱦᱟᱸᱜ, ᱟᱞᱮ ᱯᱟᱥᱴᱟᱭ ᱥᱟᱢᱟᱝ ᱠᱟᱜ᱾ ᱢᱟᱱᱮ ᱡᱟᱦᱟᱸ ᱞᱮ ᱵᱚᱛᱚᱨ ᱪᱟᱵᱟ ᱟᱠᱟᱱᱟ ᱥᱮ, ᱚᱲᱟᱜ ᱥᱩᱨ ᱨᱮ ᱡᱩᱫᱤ ᱫᱩᱣᱟᱹᱨ ᱴᱷᱮᱱ ᱦᱮᱡ ᱠᱟᱛᱮ ᱮ ᱛᱤᱸᱜᱩ ᱟᱢᱟᱭ ᱱᱚᱝᱠᱟᱱᱤᱡ, ᱟᱫᱚ ᱵᱟᱢ ᱵᱚᱛᱚᱨᱚᱜᱼᱟ? ᱚᱱᱟ ᱦᱚᱸ ᱧᱤᱫᱟᱹ ᱛᱮ 2ᱴᱟ 3ᱴᱟ ᱡᱚᱠᱷᱚᱱ, ᱱᱚᱰᱮ ᱚᱠᱛᱚ ᱚᱸᱰᱮ ᱚᱞᱚᱜ ᱠᱟᱱᱟ 2:58, ᱢᱟᱱᱮ 3ᱴᱟ ᱡᱚᱠᱷᱚᱱ ᱥᱮᱫ᱾ ᱱᱩᱭ ᱟᱞᱮ ᱥᱮᱱᱮ ᱥᱟᱢᱟᱝ ᱠᱮᱜᱼᱟᱭ, ᱟᱞᱮ ᱥᱮᱱ ᱱᱤᱛᱚᱜ ᱮ ᱪᱟᱞᱟᱜ ᱠᱟᱱᱟ᱾ ᱟᱞᱮ ᱞᱮ ᱦᱩᱨᱤᱭᱟᱫᱮ ᱛᱮ ᱱᱩᱭ ᱦᱟᱸᱜ ᱮ ᱴᱚᱨᱱ ᱠᱮᱜᱼᱟᱭ ᱫᱩᱥᱨᱟᱹ᱾ ᱡᱟᱦᱟᱸ ᱵᱚᱛᱚᱨ ᱵᱩᱡᱷᱟᱹᱜ ᱠᱟᱱ ᱛᱟᱦᱮᱸᱜᱼᱟ ᱥᱮ, ᱚᱠᱚᱭ ᱚᱱᱟ ᱯᱚᱡᱤᱥᱚᱱ ᱨᱮ ᱛᱟᱦᱮᱱᱟ ᱩᱱᱤ ᱜᱮ ᱴᱷᱤᱠᱟᱹ ᱫᱟᱲᱮᱭᱟᱜᱼᱟᱭ᱾ ᱱᱚᱜᱼᱚ ᱱᱚᱣᱟ ᱠᱚᱭ ᱨᱟᱹᱯᱩᱫ ᱠᱮᱜᱼᱟᱭ᱾ ᱟᱨ ᱱᱤᱭᱟᱹ ᱢᱟᱲᱟᱝ ᱨᱤᱧ ᱫᱮᱠᱷᱟᱣᱟᱫ ᱯᱮ ᱛᱟᱦᱮᱸᱜᱼᱟ, ᱚᱲᱟᱜ ᱠᱚᱭ ᱵᱚᱞᱚ ᱞᱮᱱᱟᱭ, ᱦᱩᱲᱩ ᱠᱚᱭ ᱡᱚᱢ ᱠᱟᱜᱼᱟᱭ᱾ ᱵᱟᱲᱜᱮ ᱥᱮᱱᱛᱮ ᱵᱚᱞᱚ ᱠᱟᱛᱮᱫ ᱚᱱᱟ ᱟᱲᱟᱜ ᱥᱟᱠᱟᱢ ᱠᱚ ᱡᱟᱦᱟᱸ ᱛᱤᱱᱟᱹᱜ, ᱚᱱᱟ ᱠᱚᱦᱚᱸ ᱠᱚ ᱡᱚᱢ ᱠᱟᱜᱼᱟ᱾ ᱡᱷᱟᱹᱱᱴᱤ ᱠᱚ ᱨᱟᱹᱯᱩᱫ ᱠᱟᱜᱼᱟ, ᱯᱮᱭᱟ ᱯᱮᱭᱟ ᱡᱟᱭᱜᱟ ᱨᱮ ᱡᱷᱟᱹᱱᱴᱤ᱾ ᱱᱩᱭ ᱱᱩᱭ ᱪᱟᱞᱟᱣ ᱜᱚᱫ ᱱᱟᱭ, ᱟᱨᱦᱚᱸ ᱪᱮᱫ ᱛᱟᱨᱮ ᱢᱚᱱᱮ ᱠᱮᱜᱼᱟᱭ, ᱨᱤᱴᱟᱨᱱ ᱱᱟᱭ᱾ ᱡᱩᱫᱤ ᱵᱟᱭ ᱨᱤᱴᱟᱨᱱ ᱠᱚᱜᱼᱟᱭ ᱥᱤᱫᱷᱟᱹ ᱥᱟᱢᱟᱝ ᱥᱮᱫ ᱨᱮ, ᱡᱟᱦᱟᱸ ᱞᱮᱠᱟᱧ ᱞᱟᱹᱭᱮᱫ ᱛᱟᱦᱮᱸᱜᱼᱟ, ᱜᱟᱹᱰᱤ ᱢᱚᱴᱚᱨ ᱠᱚ ᱢᱮᱱᱟᱜ ᱠᱟᱜᱼᱟ, ᱚᱱᱟ ᱠᱚ ᱯᱩᱨᱟᱹᱭ ᱱᱚᱥᱴᱚ ᱠᱮᱜᱼᱟ᱾ ᱱᱚᱜᱼᱚ ᱱᱚᱰᱮ ᱦᱟᱸᱜ ᱟᱹᱰᱤ ᱜᱷᱟᱹᱲᱤᱡ ᱮ ᱛᱤᱸᱜᱩᱭᱮᱱᱟ, ᱢᱟᱱᱮ ᱵᱟᱭ ᱰᱤᱥᱤᱥᱚᱱ ᱫᱟᱲᱮᱭᱟᱜ ᱠᱟᱱᱟ ᱪᱮᱫ ᱰᱤᱥᱤᱥᱚᱱ ᱮ ᱦᱟᱛᱟᱣᱟ᱾ ᱢᱟᱱᱮ ᱱᱩᱠᱩ ᱥᱟᱞᱟᱜ ᱤᱧ ᱯᱷᱟᱭᱴᱤᱝᱟ ᱥᱮᱧ ᱨᱩᱣᱟᱹᱲᱟ ᱥᱮ ᱟᱨ ᱪᱮᱫ ᱠᱚᱧ ᱱᱚᱥᱴᱚᱭᱟ? ᱟᱨᱮ ᱵᱷᱟᱹᱭ, ᱡᱚᱢ ᱵᱤᱭᱟ ᱠᱟᱱ ᱠᱷᱟᱱ ᱫᱚ ᱨᱩᱣᱟᱹᱲ ᱡᱚᱝᱟᱜ ᱢᱮ ᱵᱤᱨ ᱛᱮ᱾ ᱪᱮᱫᱟᱜ ᱢᱟᱥᱮ? ᱪᱮᱫᱟᱜ ᱟᱢ ᱫᱚ ᱚᱱᱠᱟᱢ ᱦᱚᱞᱚ ᱠᱚᱪᱚᱭᱮᱫ ᱞᱮᱭᱟ? ᱛᱚ ᱧᱮᱞ ᱛᱟᱵᱚᱱ ᱯᱮ, ᱦᱟᱹᱛᱤ ᱦᱮᱡ ᱮᱱᱟᱭ, ᱚᱲᱟᱜ ᱮ ᱨᱟᱹᱯᱩᱫᱮᱜᱼᱟᱭ, ᱯᱷᱚᱨᱮᱥᱴᱚᱨᱟᱜ ᱫᱮᱠᱷᱟ ᱵᱟᱹᱱᱩᱜ, ᱯᱷᱚᱨᱮᱥᱴᱚᱨᱟᱜ ᱫᱮᱠᱷᱟ ᱵᱟᱹᱱᱩᱜ᱾ ᱢᱟᱱᱮ ᱯᱷᱚᱨᱮᱥᱴᱚᱨ ᱛᱚᱵᱮ ᱛᱤᱱᱟᱹᱜ, ᱚᱠᱟ ᱞᱮᱠᱟ ᱠᱚ ᱠᱟᱹᱢᱤᱭᱮᱫᱼᱟ, ᱱᱚᱰᱮ ᱠᱷᱚᱡ ᱜᱮ ᱵᱟᱰᱟᱭᱚᱜ ᱠᱟᱱᱟ᱾ ᱯᱷᱚᱨᱮᱥᱴᱚᱨ ᱢᱟᱹᱞᱩᱢ ᱜᱮ ᱵᱟᱹᱱᱩᱜᱼᱟ, ᱟᱨ ᱧᱩᱛᱩᱢ ᱠᱚ ᱯᱷᱚᱨᱮᱥᱴᱚᱨ ᱠᱚᱜᱼᱟ᱾ ᱦᱟᱹᱛᱤ ᱦᱟᱱᱛᱮ ᱨᱮ ᱦᱮᱱᱟᱜ ᱠᱚᱣᱟ, ᱱᱟᱛᱮ ᱨᱮ ᱦᱮᱱᱟᱜ ᱠᱚᱣᱟ, ᱩᱠᱩᱨᱤᱡ ᱠᱚ ᱮᱱᱛᱮ? ᱟᱯᱮ ᱢᱟ ᱱᱟᱭᱤᱴ ᱰᱤᱭᱩᱴᱤ ᱛᱟᱯᱮ, ᱟᱹᱛᱩ ᱟᱹᱛᱩ ᱨᱮ ᱱᱟᱭᱤᱴ ᱰᱤᱭᱩᱴᱤ, ᱟᱯᱮ ᱫᱚ ᱡᱟᱹᱯᱤᱫ ᱠᱚ ᱵᱷᱮᱡᱟ ᱠᱟᱜ ᱯᱮᱭᱟ? ᱟᱯᱮ ᱫᱚᱯᱮ ᱰᱤᱭᱩᱴᱤᱭᱟ ᱱᱟᱭᱤᱴ, ᱫᱤᱱ ᱵᱮᱲᱟ ᱯᱮ ᱡᱟᱹᱯᱤᱫᱟ᱾ ᱯᱷᱚᱨᱮᱥᱴᱚᱨ ᱫᱚ ᱠᱚ ᱪᱤᱠᱟᱹᱭᱟ? ᱧᱤᱫᱟᱹ ᱠᱚ ᱰᱤᱭᱩᱴᱤᱭᱟ, ᱫᱤᱱ ᱵᱮᱲᱟ ᱠᱚ ᱡᱟᱹᱯᱤᱫᱟ᱾ ᱟᱯᱮ ᱱᱚᱜᱼᱚᱭ ᱧᱤᱫᱟᱹ ᱱᱚᱜᱼᱚᱭ ᱱᱚᱝᱠᱟ ᱯᱮ ᱰᱤᱭᱩᱴᱤᱭᱟ᱾ ᱦᱟᱹᱛᱤ ᱦᱮᱡ ᱠᱟᱛᱮ ᱱᱚᱰᱮ ᱨᱟᱹᱯᱩᱫᱮᱜᱼᱟᱭ ᱡᱚᱛᱚᱱᱟᱜ, ᱟᱯᱮᱭᱟᱜ ᱫᱮᱠᱷᱟ ᱜᱮ ᱵᱟᱹᱱᱩᱜᱼᱟ᱾ ᱩᱠᱩᱨᱤᱡ ᱠᱚ, ᱪᱤᱞᱤ ᱦᱚᱸ ᱦᱚᱲ ᱜᱮ ᱵᱟᱹᱱᱩᱜ ᱠᱚᱣᱟ᱾ ᱯᱷᱚᱨᱮᱥᱴᱚᱨ ᱱᱟ ᱯᱷᱚᱨᱮᱥᱴᱚᱨ᱾ ᱚᱲᱟᱜ ᱦᱚᱲ ᱛᱮᱫᱚᱢ ᱪᱤᱠᱟᱹᱭᱟ? ᱱᱩᱭ ᱱᱩᱱ ᱢᱟᱨᱟᱝᱤᱡ ᱡᱚᱱᱛᱩ ᱫᱚᱢ ᱪᱮᱫ ᱴᱷᱮᱞᱟᱣ ᱵᱟᱲᱟᱭᱟ? ᱦᱮᱸ? ᱯᱩᱛᱲᱟᱹ ᱨᱤᱱᱤᱡ ᱦᱚᱸ ᱡᱩᱫᱤ ᱱᱩᱱ ᱢᱟᱨᱟᱝᱤᱡ ᱮ ᱦᱩᱭ ᱠᱚᱜᱼᱟᱭ, ᱴᱷᱮᱞᱟᱣ ᱛᱮᱦᱚᱸ ᱵᱟᱭ ᱥᱟᱦᱟᱜᱼᱟ᱾ ᱱᱩᱭ ᱢᱟ ᱥᱟᱹᱨᱤ ᱨᱤᱱᱤᱡ ᱠᱟᱱᱟ, ᱡᱤᱣᱤ ᱢᱮᱱᱟᱜ ᱛᱟᱭᱟ᱾ ᱰᱟᱴᱟ ᱢᱟ ᱰᱟᱴᱟ, ᱱᱚᱜᱼᱚᱭ ᱛᱟᱭ ᱰᱟᱴᱟ, ᱧᱮᱞ ᱛᱟᱭ ᱯᱮ᱾ ᱵᱟᱯᱨᱮ, ᱵᱟᱯᱨᱮ᱾ ᱠᱚᱢ ᱢᱟᱨᱟᱝᱤᱡ ᱱᱩᱭ ᱫᱚ᱾ ᱪᱤᱠᱟᱹ ᱛᱮᱠᱚ ᱥᱟᱦᱚᱵ ᱠᱟᱱᱟ? ᱦᱩᱰᱤᱧ ᱦᱩᱰᱤᱧ ᱡᱟᱭᱜᱟ ᱠᱚᱨᱮ ᱦᱚᱸᱠᱚ ᱥᱟᱦᱚᱵ ᱠᱟᱱᱟ᱾ ᱦᱮᱸ, ᱧᱮᱞ ᱯᱮ᱾ ᱵᱟᱹᱭ ᱵᱟᱹᱭ ᱛᱮ ᱪᱮᱫ ᱛᱟᱨᱮ ᱵᱷᱟᱹᱵᱤ ᱠᱮᱫ ᱛᱮ ᱟᱫᱚ ᱦᱟᱱᱛᱮ ᱥᱟᱢᱟᱝ ᱥᱮᱱ ᱩᱴᱷᱟᱹᱣ ᱮᱱᱟ᱾ ᱚᱱᱟ ᱦᱚᱨ ᱫᱚ ᱥᱤᱫᱷᱟᱹ ᱵᱤᱨ ᱥᱮᱫ ᱪᱟᱞᱟᱣ ᱟᱠᱟᱱ ᱛᱟᱞᱮᱭᱟ᱾ ᱚᱱᱠᱟᱛᱮ ᱪᱟᱞᱟᱜᱼᱟ, ᱦᱟᱱᱟ ᱦᱚᱨ ᱧᱟᱢᱚᱜᱼᱟ ᱢᱮᱱ ᱨᱳᱰ, ᱢᱮᱱ ᱨᱳᱰ ᱯᱚᱨᱮ ᱦᱟᱱᱛᱮ ᱥᱤᱫᱷᱟᱹ ᱵᱤᱨ ᱥᱮᱫ᱾ ᱩᱱᱤ ᱧᱮᱞᱚᱜ ᱠᱟᱱ ᱜᱮᱭᱟᱭ, ᱛᱟᱲᱟᱢ ᱤᱫᱤᱭᱮᱫᱟᱭ᱾ ᱛᱚ ᱧᱮᱞ ᱠᱮᱫᱮ ᱛᱟᱵᱚᱱᱟᱯᱮ᱾ ᱟᱨ ᱵᱟᱫ ᱵᱟᱹᱠᱤ ᱵᱟᱹᱧ ᱩᱴᱷᱟᱹᱣ ᱫᱟᱲᱮᱭᱟᱜ ᱠᱚᱣᱟ, ᱩᱱᱠᱩ ᱵᱮᱠ ᱥᱟᱭᱤᱰ ᱨᱮᱠᱚ ᱛᱟᱦᱮᱸᱭᱮᱱᱟ, ᱟᱲᱟᱜ ᱥᱟᱠᱟᱢ ᱠᱚ ᱡᱚᱢᱮᱫ ᱛᱟᱦᱮᱸᱜᱼᱟ, ᱚᱱᱟ ᱥᱟᱞᱟᱜ ᱛᱮ ᱚᱲᱟᱜ ᱠᱚᱠᱚ ᱵᱚᱞᱚ ᱞᱮᱱᱟ᱾ ᱩᱱ ᱡᱚᱠᱷᱚᱱ ᱢᱟ ᱵᱚᱛᱚᱨ ᱵᱩᱡᱷᱟᱹᱜ ᱠᱟᱱ ᱛᱟᱦᱮᱸᱜᱼᱟ, ᱟᱨᱮᱢ ᱩᱴᱷᱟᱹᱣ ᱠᱚᱣᱟ ᱪᱤᱠᱟᱹᱛᱮ? ᱥᱟᱱᱟᱢ ᱠᱚ ᱧᱮᱞ ᱠᱮᱫ ᱠᱚ ᱛᱟᱵᱚᱱᱟᱯᱮ, ᱦᱟᱹᱛᱤ ᱯᱮ ᱧᱮᱞ ᱠᱮᱫ ᱠᱚ ᱛᱟᱵᱚᱱᱟ, ᱚᱠᱟ ᱞᱮᱠᱟ ᱩᱱᱤ ᱨᱟᱹᱯᱩᱫᱮᱫ ᱛᱟᱦᱮᱸᱜᱼᱟ, ᱚᱱᱟ ᱯᱩᱨᱟᱹ ᱠᱮᱯᱪᱟᱨ ᱟᱠᱟᱱᱟ ᱚᱱᱟ ᱥᱤᱥᱤᱴᱤᱵᱷᱤ ᱨᱮ᱾ ᱛᱚ ᱩᱱᱤ ᱟᱨᱦᱚᱸ ᱟᱞᱮ ᱚᱲᱟᱜ ᱥᱮᱫ, ᱵᱷᱟᱜᱽᱭᱚ ᱵᱮᱥ ᱟᱞᱮ ᱚᱲᱟᱜ ᱥᱮᱫ ᱵᱟᱭ ᱵᱚᱞᱚ ᱞᱮᱱᱟ ᱦᱟᱱᱟ ᱜᱮᱴ ᱯᱟᱥᱴᱟ ᱛᱮ, ᱢᱟᱱᱮ ᱵᱮᱠ ᱥᱟᱭᱤᱰ ᱛᱮᱫᱚ ᱵᱚᱞᱚ ᱠᱟᱛᱮᱫ ᱚᱱᱮ ᱦᱟᱸᱜ ᱚᱲᱟᱜ ᱠᱚᱠᱚ ᱨᱟᱹᱯᱩᱫ ᱠᱟᱜᱼᱟ, ᱚᱱᱠᱟᱛᱮ ᱵᱟᱲᱜᱮ ᱠᱚᱠᱚ ᱵᱚᱞᱚ ᱟᱠᱟᱱᱟ, ᱥᱟᱢᱱᱟ ᱯᱟᱥᱴᱟ, ᱯᱷᱨᱚᱱᱴ ᱯᱟᱥᱴᱟ ᱛᱮ ᱚᱱᱠᱟᱛᱮ ᱵᱟᱭ ᱵᱚᱞᱚ ᱞᱮᱱᱟ᱾ ᱚᱱᱮ ᱜᱮ ᱥᱮᱱᱚᱜ ᱠᱟᱱ ᱛᱟᱦᱮᱸᱜ ᱟᱭ, ᱪᱮᱫ ᱛᱟᱨ ᱢᱚᱱᱮ ᱠᱟᱛᱮ ᱨᱩᱣᱟᱹᱲ ᱮᱱᱟᱭ, ᱟᱨ ᱵᱟᱝᱠᱷᱟᱱ ᱫᱚ ᱢᱟᱱᱮ ᱛᱟᱹᱦᱩ ᱟᱹᱰᱤ ᱰᱷᱮᱨ ᱡᱤᱱᱤᱥ ᱱᱚᱥᱴᱚ ᱠᱚᱜᱼᱟ᱾ ᱚᱱᱛᱮ ᱡᱩᱫᱤ ᱵᱷᱤᱛᱤᱨ ᱥᱮᱱᱮ ᱵᱚᱞᱚ ᱠᱚᱜᱼᱟᱭ, ᱚᱱᱟ ᱜᱮᱴ ᱥᱟᱢᱱᱟ ᱨᱮ, ᱜᱮᱴ ᱢᱟᱭ ᱨᱟᱹᱯᱩᱫ ᱠᱮᱭᱟ, ᱚᱱᱟ ᱢᱟ ᱢᱮᱲᱦᱮᱫ ᱨᱮᱱᱟᱜ ᱡᱩᱫᱤ ᱨᱟᱹᱯᱩᱫ ᱠᱮᱭᱟ, ᱚᱱᱟ ᱦᱚᱸ ᱰᱷᱮᱨ ᱛᱮᱜᱮ 10-15 ᱦᱟᱡᱟᱨ ᱛᱤᱧ ᱞᱟᱜᱟᱣ ᱞᱮᱜᱼᱟ᱾ ᱛᱟᱯᱚᱨᱮ ᱤᱱᱟᱹ ᱯᱚᱨᱮ ᱦᱟᱸᱜ ᱦᱟᱸᱰᱮ ᱜᱟᱹᱰᱤ ᱢᱮᱱᱟᱜ ᱠᱟᱜᱼᱟ, ᱤᱱᱟᱹ ᱵᱟᱨᱭᱟ ᱵᱟᱨᱭᱟ ᱜᱟᱹᱰᱤ ᱢᱮᱱᱟᱜ ᱠᱟᱜᱼᱟ, ᱵᱟᱭᱤᱠ ᱢᱮᱱᱟᱜ ᱠᱟᱜᱼᱟ, ᱟᱨᱦᱚᱸ ᱠᱟᱨ ᱢᱮᱱᱟᱜ ᱠᱟᱜᱼᱟ, ᱱᱚᱣᱟ ᱠᱚ ᱡᱩᱫᱤ ᱱᱚᱥᱴᱚ ᱠᱮᱭᱟ, ᱠᱚᱢ ᱰᱷᱮᱨ ᱡᱤᱱᱤᱥ ᱱᱚᱥᱴᱚ ᱠᱚᱜᱼᱟ ᱥᱮ᱾ ᱟᱨ ᱦᱟᱹᱛᱤ ᱫᱚ ᱚᱱᱟ ᱫᱚᱭ ᱵᱩᱡᱷᱟᱹᱣ ᱛᱟᱢᱟᱭ? ᱩᱱᱤ ᱫᱚ ᱢᱟᱹᱱᱢᱤ ᱞᱮᱠᱟᱱᱤᱡ ᱠᱟᱱᱟᱭ, ᱩᱱᱤ ᱫᱚᱭ ᱵᱩᱡᱷᱟᱹᱣ ᱛᱟᱢᱟᱭ? ᱵᱟᱭ ᱵᱩᱡᱷᱟᱹᱣᱟ᱾ ᱱᱚᱥᱴᱚ ᱢᱟᱱᱮ ᱱᱚᱥᱴᱚ᱾ ᱛᱚ ᱚᱱᱮ ᱚᱱᱟᱜᱮ ᱟᱹᱰᱤᱜᱟᱱ ᱨᱤᱠᱩᱭᱮᱥᱴ ᱛᱟᱦᱮᱸᱭᱮᱱᱟ ᱥᱚᱨᱠᱟᱨ ᱴᱷᱮᱱ, ᱠᱟᱹᱴᱤᱡ ᱛᱟᱞᱟᱝ ᱱᱚᱣᱟ ᱪᱮᱛᱟᱱ ᱨᱮ ᱩᱭᱦᱟᱹᱨ ᱛᱟᱵᱚᱱ ᱯᱮ, ᱥᱟᱱᱛᱤ ᱨᱮ ᱡᱟᱹᱯᱤᱫ ᱦᱚᱪᱚ ᱟᱞᱮ ᱯᱮ᱾ ᱟᱨ ᱡᱮᱦᱮᱛᱩ ᱵᱷᱳᱴ ᱞᱮ ᱮᱢ ᱠᱟᱜ ᱯᱮᱭᱟ, ᱟᱞᱮᱭᱟᱜ ᱠᱟᱛᱷᱟ ᱱᱟᱥᱮᱱᱟᱜ ᱵᱩᱡᱷᱟᱹᱣ ᱯᱮ᱾ ᱟᱨ ᱯᱮ ᱞᱟᱹᱭᱮᱜᱼᱟ ᱡᱚᱱᱛᱟᱭᱤᱡ ᱥᱚᱨᱠᱟᱨ ᱠᱟᱱᱟᱭ, ᱞᱚᱠᱚᱝᱠᱚ ᱥᱚᱨᱠᱟᱨ, ᱛᱚᱵᱮ ᱫᱚ ᱟᱞᱮᱭᱤᱡ ᱥᱚᱨᱠᱟᱨ ᱠᱷᱟᱱ ᱫᱚ ᱪᱮᱫᱟᱜ ᱟᱞᱮᱭᱟᱜ ᱠᱟᱛᱷᱟ ᱵᱟᱯᱮ ᱵᱩᱡᱷᱟᱹᱣ? ᱪᱮᱫᱟᱜ ᱫᱩᱠ ᱨᱮᱯᱮ ᱫᱚᱦᱚᱭᱮᱫ ᱞᱮᱭᱟ? ᱪᱮᱫᱟᱜ ᱥᱟᱱᱛᱤ ᱛᱮ ᱵᱟᱯᱮ ᱡᱟᱹᱯᱤᱫ ᱦᱚᱪᱚ ᱟᱞᱮ ᱠᱟᱱᱟ? ᱵᱩᱡᱷᱟᱹᱣ ᱧᱚᱜ ᱯᱮ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮ ᱧᱮᱯᱮᱞ ᱦᱩᱭᱩᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾